ᱫᱟ ᱵᱤᱴᱤ, ᱛᱮᱦᱮᱧ ᱫᱚ ᱞᱟᱥᱴ ᱮᱠᱡᱟᱢ ᱠᱟᱱ ᱛᱟᱵᱮᱱᱟ ᱵᱟᱝ? ᱦᱮᱸ ᱵᱟ, ᱛᱮᱦᱮᱧ ᱫᱚ ᱞᱟᱥᱴ ᱮᱠᱡᱟᱢ ᱠᱟᱱ ᱛᱟᱹᱞᱤᱧ ᱜᱮᱭᱟ᱾ ᱟᱪᱪᱷᱟ, ᱴᱷᱤᱠ ᱜᱮᱭᱟ᱾ ᱵᱮᱴᱟ, ᱟᱢ ᱯᱷᱟᱥᱴ ᱰᱤᱵᱤᱡᱚᱱ ᱛᱮᱢ ᱯᱟᱥ ᱮᱱᱟ, ᱢᱮᱱᱠᱷᱟᱱ ᱡᱟᱦᱟᱱᱟᱜ ᱮᱢ ᱠᱷᱚᱡᱚᱜ, ᱚᱱᱟᱜᱤᱧ ᱦᱟᱛᱟᱣ ᱟᱢᱟ᱾ ᱤᱧ ᱵᱟᱵᱟ ᱯᱷᱳᱱ ᱤᱧ ᱦᱟᱛᱟᱣ ᱦᱚᱪᱚᱭᱮᱭᱟ ᱟᱨ ᱠᱩᱲᱤᱭᱟᱜ ᱨᱤᱞ ᱤᱧ ᱧᱮᱞᱟ᱾ ᱟᱨ ᱟᱢ ᱵᱤᱴᱤ, ᱯᱷᱟᱥᱴ ᱰᱤᱵᱤᱡᱚᱱ ᱛᱮᱢ ᱯᱟᱥ ᱮᱱᱟ, ᱢᱮᱱᱠᱷᱟᱱ ᱟᱭᱯᱷᱳᱱ ᱠᱷᱟᱱ ᱟᱭᱯᱷᱳᱱ ᱤᱧ ᱦᱟᱛᱟᱣ ᱟᱢᱟ᱾ ᱦᱮᱸ ᱵᱟ, ᱴᱷᱤᱠ ᱜᱮᱭᱟ, ᱤᱧ ᱫᱚᱧ ᱯᱟᱥᱚᱜ ᱜᱮᱭᱟ ᱯᱷᱟᱥᱴ ᱰᱤᱵᱤᱡᱚᱱ ᱛᱮ᱾ ᱟᱨ ᱦᱮᱸ, ᱮᱴᱟᱜ ᱦᱚᱲ ᱫᱚ ᱮᱠᱫᱚᱢ ᱧᱮᱞ ᱜᱮ ᱟᱞᱚᱯᱮ ᱧᱮᱞ ᱦᱚᱪᱚ ᱠᱚᱣᱟ, ᱵᱟᱝᱠᱷᱟᱱ ᱩᱱᱠᱩ ᱟᱢ ᱞᱮᱠᱟ ᱯᱷᱟᱥᱴ ᱰᱤᱵᱤᱡᱚᱱ ᱛᱮᱠᱚ ᱯᱟᱥᱚᱜᱼᱟ᱾ ᱤᱧ ᱵᱟᱵᱟ ᱫᱚ ᱚᱠᱚᱭ ᱞᱟᱹᱭᱟ, ᱤᱧ ᱜᱮ ᱮᱴᱟᱜ ᱦᱚᱲᱟᱜ ᱧᱮᱞ ᱧᱮᱞ ᱛᱤᱧ ᱚᱞ᱾ ᱤᱧᱤᱧ ᱞᱟᱹᱭ ᱠᱟᱱᱟ ᱵᱟᱵᱟ ᱫᱚ, ᱱᱩᱭ ᱢᱟ ᱵᱟ ᱟᱡ ᱜᱮ ᱮᱴᱟᱜ ᱦᱚᱲᱟᱜ ᱧᱮᱞ ᱧᱮᱞ ᱛᱮ ᱚᱞᱮ᱾ ᱵᱤᱴᱤ, ᱱᱩᱭ ᱫᱚ ᱵᱟᱭ ᱯᱟᱲᱦᱟᱜᱼᱟ, ᱠᱟᱹᱢᱤ ᱜᱮ ᱪᱟᱞᱟᱜ ᱦᱩᱭᱩᱜ ᱛᱟᱭᱟ ᱛᱟᱢᱤᱞᱱᱟᱰᱩ, ᱪᱮᱱᱱᱟᱭ᱾ ᱱᱮ ᱰᱷᱤᱠᱞᱟᱹ, ᱪᱟᱹᱵᱤ ᱱᱮ, ᱟᱨ ᱫᱩ ᱤᱫᱤ ᱟᱹᱜᱩ ᱠᱤᱱ ᱢᱮ᱾ ᱠᱚᱲᱟ ᱜᱤᱫᱽᱨᱟᱹ ᱦᱟᱲᱟᱢᱚᱜ ᱠᱟᱱᱛᱮ ᱱᱤᱛ ᱦᱟᱹᱨᱤᱡ ᱮᱠᱫᱚᱢ ᱜᱟᱹᱰᱤ ᱪᱟᱹᱞᱩ ᱵᱟᱭ ᱟᱹᱠᱤᱞ ᱦᱚᱪᱚ ᱟᱠᱟᱫᱮᱭᱟ᱾ ᱮᱠᱫᱚᱢ ᱛᱤᱱ ᱨᱮᱦᱚᱸ ᱤᱧ ᱠᱚ ᱯᱟᱨᱮᱥᱟᱱᱤᱧᱟ, ᱴᱤᱠᱞᱟᱹ, ᱴᱤᱠᱞᱟᱹ᱾ ᱫᱮᱭᱟ ᱦᱟᱱᱛᱮ ᱤᱫᱤ ᱠᱤᱱ ᱢᱮ, ᱫᱮᱭᱟ ᱱᱟᱛᱮ ᱤᱫᱤ ᱠᱤᱱ ᱢᱮ᱾ ᱛᱤᱱ ᱨᱮᱦᱚᱸ ᱮᱠᱫᱚᱢ ᱤᱧ ᱜᱮ ᱞᱟᱹᱭᱟᱹᱧᱟ᱾ ᱭᱟ, ᱱᱚᱣᱟ ᱠᱚᱨᱮᱱᱟᱜ ᱴᱟᱠᱟᱢ ᱧᱟᱢ ᱫᱟ ᱤᱫᱤ ᱟᱹᱜᱩ ᱨᱮᱭᱟᱜ ᱭᱟ?